ᱮ ᱨᱩᱯᱟᱹᱞᱤ, ᱱᱚᱛᱮᱢ ᱥᱮᱴᱮᱨ ᱩᱛᱟᱹᱨ ᱮᱱᱟ ᱵᱟ? ᱚᱠᱟ ᱥᱮᱱ ᱚᱱᱠᱟ ᱢᱚᱱᱮ ᱠᱟᱛᱮ ᱫᱚᱢ ᱫᱩᱲᱩᱵ ᱠᱟᱱᱟ ᱢᱟᱥᱮ? ᱨᱚᱲᱟᱜ ᱦᱚᱸ ᱵᱟᱢ ᱟᱸᱡᱚᱢᱮᱫ᱾ ᱮ ᱨᱩᱯᱟᱹᱞᱤ, ᱪᱮᱫᱟᱜ ᱮᱢ ᱥᱮᱴᱮᱨ ᱮᱱᱟ ᱢᱟᱥᱮ? ᱪᱮᱫᱟᱜ? ᱯᱟᱸᱡᱟ ᱯᱟᱸᱡᱟ ᱛᱮ ᱢᱩᱪᱟᱹᱫ ᱨᱮ ᱱᱚᱰᱮᱢ ᱥᱮᱴᱮᱨ ᱮᱱᱟ ᱵᱟ? ᱤᱧ ᱫᱚ ᱰᱟᱝᱨᱤᱧ ᱠᱚᱭᱚᱜ ᱟᱠᱚ ᱠᱟᱱᱟ᱾ ᱚ, ᱰᱟᱝᱨᱤᱢ ᱠᱚᱭᱚᱜ ᱟᱠᱚ ᱠᱟᱱᱟ? ᱰᱟᱝᱨᱤᱧ ᱠᱚᱭᱚᱜ ᱟᱠᱚ ᱠᱟᱱᱟ, ᱚᱱᱮ ᱚᱱᱟ ᱠᱚᱨᱮᱧ ᱜᱩᱯᱤᱭᱮᱫ ᱠᱚᱫᱚ, ᱩᱱᱠᱩ ᱠᱚᱠᱚ ᱟᱹᱛᱤᱧᱮᱫ ᱫᱚ ᱵᱟᱢ ᱧᱮᱞ ᱧᱟᱢᱮᱫ ᱠᱚᱣᱟ? ᱚ᱾ ᱴᱷᱤᱠ ᱦᱟᱸᱜ ᱮᱢ ᱫᱟᱹᱲ ᱦᱚᱪᱚᱧᱟ, ᱤᱧ ᱫᱩᱧ ᱫᱟᱹᱲᱟ ᱵᱟᱠᱷᱟᱡ᱾ ᱪᱮᱫᱟᱜ ᱮᱢ ᱫᱟᱹᱲᱟ? ᱟᱫᱚ ᱟᱸᱡᱚᱢ ᱢᱮ, ᱮ ᱨᱩᱯᱟᱹᱞᱤ, ᱟᱸᱡᱚᱢ ᱢᱮ, ᱠᱟᱛᱷᱟ ᱟᱸᱡᱚᱢ ᱢᱮ, ᱦᱮᱸ᱾ ᱟᱢ ᱡᱮᱢ ᱦᱮᱡ ᱮᱱᱟ ᱱᱚᱝᱠᱟᱱ ᱚᱠᱛᱚ ᱨᱮ, ᱡᱩᱫᱤ ᱡᱟᱦᱟᱸᱭ ᱠᱚᱠᱚ ᱧᱮᱞ ᱞᱟᱝᱟ, ᱵᱟᱠᱚ ᱚᱫᱷᱟᱣ ᱞᱟᱝᱟ? ᱪᱤᱞᱤ ᱦᱚᱸ ᱵᱟᱹᱱᱩᱜ ᱠᱚᱣᱟ᱾ ᱪᱤᱞᱤ ᱦᱚᱸ ᱵᱟᱹᱱᱩᱜ ᱠᱚᱣᱟ? ᱵᱟᱹᱱᱩᱜ ᱠᱚᱣᱟ᱾ ᱢᱟ ᱧᱮᱞ ᱠᱚᱢ᱾ ᱡᱚᱛᱚ ᱯᱷᱟᱸᱠᱟ᱾ ᱦᱳᱭ ᱡᱮ ᱯᱷᱟᱸᱠᱟ ᱜᱮᱭᱟ, ᱛᱤᱱ ᱨᱮᱠᱚ ᱦᱤᱡᱩᱜᱼᱟ? ᱢᱟᱥᱮ, ᱢᱟᱥᱮ, ᱪᱮᱫ ᱠᱷᱟᱹᱛᱤᱨᱮᱢ ᱦᱮᱡ ᱮᱱᱟ? ᱞᱚᱜᱚᱱ ᱞᱟᱹᱭ ᱢᱮ᱾ ᱞᱚᱜᱚᱱ ᱞᱟᱹᱭ ᱢᱮ, ᱤᱧ ᱫᱩᱧ ᱛᱷᱟᱨ ᱛᱷᱟᱨᱟᱣ ᱪᱟᱵᱟᱭᱮᱱᱟ ᱠᱷᱟᱹᱞᱤ᱾ ᱢᱟᱥᱮ ᱞᱟᱹᱭ ᱩᱱᱟᱹᱜ ᱫᱤᱱ ᱚᱠᱟᱛᱮᱢ ᱪᱟᱞᱟᱣ ᱞᱮᱱᱟ? ᱩᱱᱟᱹᱜ ᱫᱤᱱ? ᱦᱳᱭ᱾ ᱩᱱᱟᱹᱜ ᱫᱤᱱ ᱫᱚ ᱪᱮᱫ ᱤᱧ ᱞᱟᱹᱭᱟᱢᱟ, ᱯᱮᱲᱟ ᱦᱤᱨᱤᱧ ᱪᱟᱞᱟᱣ ᱞᱮᱱᱟ᱾ ᱚᱱᱟᱛᱮ ᱵᱟᱢ ᱧᱮᱞᱚᱜ ᱠᱟᱱ ᱛᱟᱦᱮᱸᱫ᱾ ᱚᱱᱟ ᱠᱷᱟᱹᱛᱤᱨ ᱵᱟᱹᱧ ᱧᱮᱞᱚᱜ ᱠᱟᱱ ᱛᱟᱦᱮᱸᱫ᱾ ᱤᱧ ᱢᱚᱱᱮ ᱢᱚᱱᱮ ᱛᱤᱧ ᱯᱟᱱᱛᱮ ᱵᱟᱲᱟᱭᱮᱫ ᱢᱮᱭᱟ, ᱢᱮᱱᱫᱟᱹᱧ ᱢᱚᱠᱨᱚᱡ ᱫᱚ ᱚᱠᱟᱛᱮ ᱪᱟᱞᱟᱣᱮᱱᱟ? ᱧᱮᱞ ᱜᱮ ᱵᱟᱭ ᱧᱮᱞᱚᱜ ᱠᱟᱱᱟ᱾ ᱢᱚᱱᱮ ᱢᱚᱱᱮ ᱛᱮ? ᱪᱮᱫᱟᱜ? ᱢᱮᱱᱠᱷᱟᱱ ᱪᱮᱫᱟᱜ ᱮᱢ ᱯᱟᱱᱛᱮᱧ ᱠᱟᱱᱟ? ᱠᱟᱛᱷᱟ ᱢᱮᱱᱟᱜᱼᱟ᱾ ᱠᱟᱛᱷᱟ ᱢᱮᱱᱟᱜᱼᱟ? ᱮ ᱦᱮ ᱨᱩᱯᱟᱹᱞᱤ, ᱪᱮᱫ ᱠᱟᱛᱷᱟ ᱠᱚ ᱢᱟ, ᱤᱧ ᱫᱚ ᱟᱨᱦᱚᱸᱢ ᱫᱟᱹᱲ ᱦᱚᱪᱚᱧᱟ, ᱤᱧ ᱩᱴᱷᱟᱹᱜᱼᱟ᱾ ᱵᱟᱝᱟ, ᱵᱟᱝᱟ᱾ ᱦᱮᱸ? ᱚᱱᱠᱟ ᱫᱚ ᱟᱞᱚᱢ ᱫᱟᱹᱲᱟ᱾ ᱢᱟᱥᱮ ᱛᱚᱵᱮ ᱞᱟᱹᱭ ᱢᱮ᱾ ᱤᱧ ᱢᱤᱫᱴᱮᱡ ᱠᱟᱛᱷᱟ ᱞᱟᱹᱭ ᱞᱟᱹᱜᱤᱫ ᱤᱧ ᱦᱮᱡ ᱟᱠᱟᱱᱟ, ᱟᱢ ᱫᱚ ᱤᱧᱟᱹᱜ ᱠᱟᱛᱷᱟ ᱜᱮ ᱵᱟᱢ ᱟᱸᱡᱚᱢᱟ᱾ ᱪᱮᱫ ᱠᱟᱛᱷᱟ? ᱢᱟᱥᱮ ᱞᱚᱜᱚᱱ ᱞᱟᱹᱭ ᱢᱮ᱾ ᱞᱟᱹᱭᱟᱹᱧ᱾ ᱦᱮᱸ᱾ ᱢᱚᱠᱨᱟ, ᱤᱧ ᱥᱮ ᱟᱢ? ᱟᱢ ᱥᱮ ᱤᱧ? ᱢᱟᱱᱮ, ᱚᱣᱟᱱ ᱯᱷᱚᱨ ᱛᱷᱨᱤ᱾ ᱚᱣᱟᱱ, ᱴᱩ, ᱛᱷᱨᱤᱧ ᱟᱸᱡᱚᱢ ᱠᱟᱜᱼᱟ᱾ ᱞᱟᱹᱭ ᱟᱠᱚ, ᱦᱮᱸ, ᱟᱸᱡᱚᱢ ᱠᱟᱜ ᱠᱚᱣᱟᱧ᱾ ᱚᱣᱟᱱ, ᱴᱩ, ᱛᱷᱨᱤ᱾ ᱟᱨᱮ, ᱚᱣᱟᱱ, ᱯᱷᱳᱨ, ᱛᱷᱨᱤ, ᱩᱞᱴᱟᱹ ᱛᱮᱢ ᱦᱤᱥᱟᱹᱵᱮᱜᱼᱟ? ᱚᱠᱟ ᱞᱮᱠᱟ ᱚᱱᱟ ᱫᱚ? ᱵᱟᱢ ᱵᱟᱲᱟᱭᱟ? ᱚᱦᱚᱸ᱾ ᱵᱟᱢ ᱵᱟᱲᱟᱭᱟ? ᱩᱞᱴᱟᱹ ᱦᱤᱥᱟᱹᱵ, ᱚᱱᱟ ᱫᱚ ᱪᱮᱫ ᱦᱟᱸᱜ ᱚᱱᱟ ᱫᱚ? ᱦᱮᱸ? ᱚᱱᱟ ᱫᱚ ᱚᱱᱟᱜᱮ᱾ ᱚᱱᱟ ᱫᱚ ᱚᱱᱟᱜᱮ? ᱟᱹᱰᱤ ᱡᱳᱨᱮᱢ ᱞᱟᱸᱫᱟᱭᱮᱜᱼᱟ, ᱢᱩᱞᱩᱡ ᱢᱮᱥᱟᱢ ᱞᱟᱸᱫᱟᱭᱮᱜᱼᱟ, ᱟᱨᱦᱚᱸ ᱚᱣᱟᱱ, ᱴᱩ, ᱛᱷᱨᱤ, ᱚᱣᱟᱱ, ᱴᱩ ᱫᱚ ᱵᱟᱝ, ᱚᱣᱟᱱ, ᱯᱷᱳᱨ, ᱛᱷᱨᱤᱢ ᱞᱟᱹᱭ ᱠᱮᱜᱼᱟ᱾ ᱠᱟᱛᱷᱟ ᱠᱷᱟᱨᱟᱯ ᱧᱚᱜ ᱜᱮᱭᱟ ᱪᱮᱫ ᱪᱚ᱾ ᱠᱟᱛᱷᱟ ᱠᱷᱟᱨᱟᱯ ᱧᱚᱜ ᱜᱮᱭᱟ᱾ ᱮ ᱨᱩᱯᱟᱹᱞᱤ, ᱞᱟᱹᱭ ᱠᱷᱟᱱ ᱞᱟᱹᱭ ᱩᱛᱟᱹᱨ ᱢᱮ, ᱪᱮᱫ ᱮᱢ ᱞᱟᱹᱭᱮᱜᱼᱟ? ᱤᱧ ᱫᱚ ᱚᱠᱟ ᱞᱮᱠᱟ ᱛᱮᱨᱮᱧ ᱵᱩᱡᱷᱟᱹᱣ ᱪᱟᱵᱟ ᱠᱮᱜᱼᱟ, ᱵᱩᱡᱷᱟᱹᱣ ᱦᱚᱪᱚᱧ ᱢᱮ᱾ ᱥᱟᱹᱨᱤᱧ ᱢᱮᱱᱮᱜᱼᱟ, ᱦᱚᱸ, ᱦᱚᱸ᱾ ᱟᱢ ᱫᱚ ᱟᱹᱰᱤ ᱵᱩᱫᱽᱫᱷᱩ ᱜᱮᱭᱟ, ᱤᱱᱟᱹ ᱠᱟᱛᱷᱟ ᱵᱟᱢ ᱵᱩᱡᱷᱟᱹᱣ ᱫᱟᱲᱮᱭᱟᱜ ᱠᱟᱱᱟ᱾ ᱭᱟ, ᱪᱮᱫ ᱠᱟᱛᱷᱟᱭ ᱢᱮᱛᱟᱫᱤᱧ ᱛᱮ ᱵᱟᱹᱧ ᱵᱩᱡᱷᱟᱹᱣ ᱫᱟᱲᱮᱭᱟᱜ ᱠᱟᱱᱟ? ᱟᱹᱰᱤ ᱵᱚᱠᱟ ᱦᱟᱸᱜ ᱮ ᱵᱷᱟᱹᱵᱤᱭᱤᱧᱟ᱾ ᱤᱧᱤᱡ ᱜᱟᱛᱮ ᱜᱤᱫᱽᱨᱟᱹ ᱴᱷᱮᱱᱤᱧ ᱥᱮᱱᱚᱜ ᱛᱮ, ᱩᱱᱤ ᱡᱚᱴᱟᱣ ᱛᱤᱧᱤᱧ ᱠᱩᱞᱤᱭᱮᱭᱟ, ᱪᱮᱫ ᱠᱟᱛᱷᱟ ᱠᱟᱱᱟ? ᱚᱣᱟᱱ, ᱴᱩ, ᱛᱷᱨᱤ ᱫᱚ ᱪᱮᱫ? ᱚᱣᱟᱱ, ᱯᱷᱳᱨ, ᱛᱷᱨᱤ ᱫᱚ ᱪᱮᱫ? ᱨᱩᱯᱟᱹᱞᱤ, ᱦᱮᱸ᱾ ᱦᱮᱸᱧ ᱵᱩᱡᱷᱟᱹᱣ ᱠᱮᱜᱼᱟ᱾ ᱵᱩᱡᱷᱟᱹᱣ ᱠᱮᱜᱼᱟ? ᱵᱩᱡᱷᱟᱹᱣ ᱠᱮᱜᱼᱟᱹᱧ, ᱵᱟᱰᱟᱭ ᱜᱤᱭᱟᱹᱧ᱾ ᱚᱱᱟ ᱫᱚ ᱟᱹᱰᱤ ᱫᱤᱱ ᱠᱷᱚᱱ ᱜᱤᱧ ᱵᱟᱰᱟᱭᱟ, ᱵᱩᱡᱷᱟᱹᱣ᱾ ᱢᱤᱫᱴᱮᱱ ᱠᱟᱹᱢᱤ ᱢᱮ, ᱱᱚᱰᱮ ᱢᱤᱫ ᱰᱚᱸᱰᱮᱠ ᱛᱟᱦᱮᱸ ᱦᱟᱛᱟᱲᱚᱜ ᱢᱮ, ᱦᱮᱸ? ᱥᱟᱸᱜᱮ ᱥᱟᱸᱜᱮᱧ ᱦᱤᱡᱩᱜ ᱠᱟᱱᱟ, ᱰᱟᱹᱝᱨᱤ ᱢᱤᱫᱴᱟᱝ ᱦᱟᱱᱮ ᱦᱟᱱᱛᱮ ᱫᱟᱹᱲ ᱠᱟᱜ ᱛᱤᱧᱟᱹ, ᱦᱮᱸ? ᱩᱱᱤᱧ ᱜᱷᱮᱨᱟᱣ ᱦᱚᱴᱚ ᱠᱟᱭ ᱛᱤᱧ ᱦᱤᱡᱩᱜᱼᱟ, ᱦᱮᱸ? ᱞᱚᱜᱚᱱ ᱦᱤᱡᱩᱜ ᱢᱮ᱾ ᱱᱚᱰᱮ ᱜᱮ, ᱦᱮᱸ? ᱱᱚᱰᱮ ᱜᱮ, ᱦᱮᱸ? ᱦᱮᱸ? ᱦᱳᱭ ᱛᱚᱵᱮ, ᱦᱮᱸ? ᱞᱚᱜᱚᱱᱮᱢ ᱦᱤᱡᱩᱜᱼᱟ? ᱦᱮᱸ, ᱞᱚᱜᱚᱱ ᱜᱤᱧ ᱦᱤᱡᱩᱜᱼᱟ᱾ ᱮ, ᱨᱚᱢᱮᱥ, ᱨᱚᱢᱮᱥ᱾ ᱦᱮᱸ, ᱮ, ᱢᱚᱠᱨᱟ᱾ ᱦᱮᱸ᱾ ᱭᱟ, ᱟᱹᱰᱤ ᱮᱴᱠᱮᱴᱚᱬᱮᱭᱟ᱾ ᱭᱟ, ᱪᱮᱫ ᱠᱟᱛᱷᱟ? ᱮᱴᱠᱮᱴᱚᱬᱮ ᱢᱮᱱᱫᱚ ᱱᱚᱜᱼᱚᱭ ᱧᱮᱞ ᱢᱮ, ᱛᱤᱨᱮ ᱡᱩᱛᱟᱹ ᱦᱮᱱᱟᱜ ᱛᱤᱧᱟ, ᱟᱨᱦᱚᱸ ᱪᱟᱛᱚᱢ ᱦᱮᱱᱟᱜ ᱛᱤᱧᱟ, ᱦᱮᱸ᱾ ᱟᱫᱚ ᱵᱟᱝ ᱦᱚᱨᱚᱜ ᱠᱟᱛᱮᱢ ᱥᱟᱵ ᱟᱠᱟᱫ ᱫᱚ? ᱫᱟᱹᱲᱤᱧ ᱥᱩᱵᱤᱫᱷᱟᱜ ᱠᱟᱱᱟ᱾ ᱚᱦ᱾ ᱦᱚᱭ ᱫᱟᱜ ᱞᱮᱠᱟᱧ ᱫᱟᱹᱲᱮᱜᱼᱟ, ᱵᱩᱡᱷᱟᱹᱣ? ᱪᱮᱫᱟᱜ? ᱠᱟᱛᱷᱟ ᱫᱚ ᱦᱩᱭᱩᱜ ᱠᱟᱱᱟ ᱨᱩᱯᱟᱹᱞᱤ, ᱨᱩᱯᱟᱹᱞᱤ᱾ ᱚᱱᱮᱧ ᱞᱟᱹᱭᱟᱢ ᱠᱟᱱ ᱛᱟᱦᱮᱸ ᱫᱚ ᱨᱩᱯᱟᱹᱞᱤ᱾ ᱚ, ᱦᱚᱸ, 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 ᱦᱚᱸ᱾ ᱦᱟᱱᱮ ᱡᱮ ᱫᱤᱱ ᱜᱮ ᱯᱟᱸᱡᱟ ᱵᱟᱲᱟᱧ ᱫᱚᱭ᱾ ᱦᱚᱸ, ᱦᱚᱸ, ᱦᱚᱸ᱾ ᱢᱤᱫᱴᱟᱝ ᱠᱟᱛᱷᱟᱭ ᱢᱮᱛᱟᱫᱤᱧᱟᱹ, ᱵᱟᱹᱧ ᱵᱩᱡᱷᱟᱹᱣ ᱞᱮᱜᱼᱟ᱾ ᱪᱮᱫ ᱠᱟᱛᱷᱟ? ᱥᱟᱱᱛᱟᱲ ᱛᱮᱜᱮ ᱢᱮᱛᱟᱫᱤᱧᱟ᱾ ᱪᱮᱫ ᱠᱟᱛᱷᱟ? ᱥᱟᱱᱛᱟᱲ ᱫᱚ ᱵᱟᱝ, ᱤᱝᱞᱤᱥ ᱠᱟᱱᱟ᱾ ᱥᱟᱱᱛᱟᱲ ᱞᱟᱹᱭ ᱠᱮᱜᱼᱟᱭ, 1, 2, 3᱾ 1, 2, 3᱾ ᱦᱳᱭ᱾ ᱭᱟ, 1, 2, 3 ᱥᱮ ᱟᱨᱦᱚᱸ ᱪᱮᱫ ᱮ ᱢᱮᱱ ᱠᱟᱜ ᱢᱮᱭᱟ? ᱵᱟᱝᱟ, ᱚᱱᱟᱜᱮ, 1, 2, 3᱾ ᱪᱮᱫ ᱚᱱᱟ ᱢᱟᱱᱮ ᱞᱟᱹᱭᱟᱹᱧ ᱢᱮᱥᱮ᱾ ᱭᱟ, 1, 2, 3 ᱢᱟ, 1, 2, 3᱾ 1, 2, 3᱾ ᱚᱦᱚᱸ᱾ 1, 2, 3, ᱵᱟ᱾ ᱤᱥ᱾ ᱭᱟ, ᱚᱱᱟ ᱟᱹᱰᱤ ᱥᱟᱫᱟ, ᱟᱹᱰᱤ ᱥᱟᱫᱟ ᱭᱟᱢ ᱞᱟᱹᱭᱟᱫᱤᱧ ᱫᱚ᱾ 1, 2, 3, 1, 2, 3, 1, 2, 3᱾ ᱚᱱᱟ ᱢᱟᱧ ᱵᱩᱡᱷᱟᱹᱣᱮᱜᱼᱟ᱾ ᱵᱟᱝ, ᱭᱟ, ᱵᱟᱝ ᱭᱟ᱾ ᱟᱫᱚ? ᱤᱧ ᱴᱷᱤᱠᱟᱹ ᱠᱮᱜᱼᱟ, ᱮᱴᱟᱜᱟᱜ ᱮ ᱞᱟᱹᱭ ᱠᱮᱜᱼᱟ ᱭᱟ᱾ ᱦᱟᱯᱮ, ᱦᱟᱯᱮ, ᱛᱟᱞᱟᱨᱮ ᱪᱮᱫ? 1, 4, 3 ᱭᱟ᱾ 1, 4, 3᱾ 1, 4, 3᱾ ᱦᱳᱭ᱾ ᱦᱮᱸ, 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 ᱦᱮᱸ᱾ ᱛᱚᱵᱮ, ᱭᱟ, ᱩᱱᱤ ᱫᱚ ᱟᱢᱮ ᱥᱤᱵᱤᱞᱟᱢ ᱠᱟᱱᱟ᱾ ᱥᱤᱵᱤᱞᱟᱹᱧ ᱠᱟᱱᱟᱭ, ᱚᱱᱟ ᱢᱟᱱᱮ ᱫᱚ? ᱦᱳᱭ᱾ 1, 4, 3 ᱫᱚ ᱥᱤᱵᱤᱞᱟᱹᱧ ᱠᱟᱱᱟᱭ ᱵᱟ? ᱦᱳᱭ᱾ ᱟᱪᱪᱷᱟ, ᱟᱪᱪᱷᱟ᱾ ᱟᱪᱪᱷᱟ, ᱟᱪᱪᱷᱟᱧ ᱵᱩᱡᱷᱟᱹᱣ ᱠᱮᱜᱼᱟ ᱛᱚᱵᱮ᱾ ᱛᱚᱵᱮ ᱤᱧ ᱦᱚᱧ ᱥᱤᱵᱤᱞᱟᱭ ᱠᱟᱱᱟ, ᱪᱮᱫ ᱤᱧ ᱞᱟᱹᱭᱟ ᱛᱚᱵᱮ ᱫᱚ? ᱩᱞᱴᱟᱹ ᱛᱤᱧ ᱞᱟᱹᱭᱟ᱾ 4, ᱦᱟᱯᱮ, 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 4, ᱦᱟᱯᱮ᱾ 3᱾ ᱵᱟᱹᱧ ᱵᱩᱡᱷᱟᱹᱣ ᱠᱮᱜᱼᱟ, ᱵᱩᱡᱷᱟᱹᱣ ᱠᱮᱜᱼᱟ᱾ ᱵᱩᱡᱷᱟᱹᱣ ᱠᱮᱜᱼᱟᱢ ᱛᱚ? ᱭᱟ, ᱟᱸᱡᱚᱢ ᱢᱮ, ᱟᱸᱡᱚᱢ ᱢᱮ, ᱢᱚᱠᱨᱟ, ᱟᱸᱡᱚᱢ ᱢᱮ᱾ ᱭᱟ, ᱪᱮᱫ ᱠᱚ ᱩᱞᱴᱟᱹ ᱛᱮᱢ ᱢᱮᱛᱟᱭᱟ ᱱᱟᱦᱟᱜ, ᱵᱟᱠᱷᱟᱱ ᱟᱨᱦᱚᱸᱢ ᱜᱚᱲᱵᱚᱲ ᱪᱟᱵᱟᱭᱟ ᱱᱟᱦᱟᱜ᱾ ᱮ, ᱨᱩᱯᱟᱹᱞᱤ, ᱱᱚᱰᱮ ᱜᱮᱢ ᱛᱤᱸᱜᱩ ᱟᱠᱟᱱᱟ ᱵᱟ? ᱦᱳᱭ᱾ ᱟᱪᱪᱷᱟ, ᱵᱟᱯᱟᱨᱤᱧ ᱞᱟᱸᱜᱟ ᱪᱟᱵᱟᱭᱮᱱᱟ᱾ ᱛᱤᱱᱟᱹᱜ ᱡᱷᱟᱹᱞᱮᱢ ᱪᱟᱞᱟᱜᱼᱟ? ᱡᱷᱟᱹᱞ ᱢᱟᱱᱮ ᱩᱱᱤ ᱟᱞᱮ ᱰᱟᱝᱨᱤ ᱛᱟᱞᱮ ᱫᱟᱹᱲ ᱞᱮᱜᱼᱟᱭ ᱟᱹᱰᱤ ᱡᱷᱟᱹᱞ, ᱵᱩᱡᱷᱟᱹᱣ? ᱚ ᱦᱚᱸ᱾ ᱩᱱᱤ ᱦᱟᱱᱛᱮ ᱠᱷᱚᱱᱤᱧ ᱟᱹᱪᱩᱨ ᱟᱹᱜᱩ ᱠᱮᱫᱮᱧ, ᱞᱟᱸᱜᱟ ᱧᱚᱜ ᱮᱱᱟ ᱵᱩᱡᱷᱟᱹᱣ, ᱫᱟᱹᱲ ᱠᱟᱛᱮ ᱤᱧ ᱥᱮᱱ ᱮᱱᱟ᱾ ᱞᱟᱸᱜᱟᱭᱮᱱᱟ? ᱟᱪᱪᱷᱟ, ᱤᱧ ᱵᱩᱡᱷᱟᱹᱣ ᱠᱮᱫ ᱛᱟᱢᱟ᱾ ᱴᱷᱤᱠ ᱜᱮᱭᱟ᱾ ᱤᱭᱟᱹ, ᱵᱟᱝᱟ, ᱵᱩᱡᱷᱟᱹᱣ ᱢᱟ ᱮᱱᱟᱝ ᱨᱮᱜᱮᱧ ᱵᱩᱡᱷᱟᱹᱣ ᱠᱟᱜᱼᱟ᱾ ᱚᱱᱟ ᱠᱟᱛᱷᱟ ᱱᱤᱛᱚᱜ ᱤᱧ ᱞᱟᱹᱭᱟᱢ ᱞᱟᱹᱜᱤᱫᱼᱟ, ᱦᱮᱸ? ᱞᱟᱹᱭᱟᱢᱟᱹᱧ, ᱦᱮᱸ? ᱦᱟᱯᱮ᱾ ᱢᱤᱫ, ᱵᱟᱨ, ᱯᱮ, ᱦᱮᱸ? ᱢᱤᱫ, ᱵᱟᱨ, ᱤᱭᱟᱹ, ᱢᱤᱫ, ᱯᱩᱱ, ᱯᱮ᱾ ᱱᱚᱝᱠᱟ ᱦᱟᱸᱜ ᱮᱢ ᱞᱟᱹᱭ ᱠᱟᱜᱼᱟ᱾ 1 4 3 ᱮᱢ ᱞᱟᱹᱭ ᱞᱮᱫ ᱫᱚ, ᱦᱮᱸ? ᱢᱤᱫ, ᱯᱩᱱ, ᱯᱮ, ᱚᱱᱟ ᱫᱚ ᱦᱟᱸᱜ, ᱦᱮᱸ? ᱛᱚᱵᱮ ᱫᱚ 3 4 1᱾ 3 4 1 ᱤᱧ ᱫᱚ᱾ 3 4 1? ᱦᱳᱭ, ᱤᱧ ᱫᱚ 3 4 1᱾ ᱦᱮᱸ? ᱟᱢ 3 4 1, ᱤᱧ 1 4 3 ᱠᱟᱱᱟᱢ᱾ ᱤᱧ ᱫᱚ 3 4 1, ᱤᱧ ᱦᱚᱸ ᱦᱟᱱᱛᱮ ᱦᱟᱸᱜ ᱱᱚᱛᱮ ᱛᱮ ᱜᱟᱱ ᱮᱱᱟ, ᱦᱟᱱᱛᱮ ᱠᱷᱟᱱ ᱱᱚᱛᱮ ᱠᱷᱟᱱ ᱚᱱᱟ ᱱᱚᱝᱠᱟᱭᱮᱱᱟ᱾ 3 4 1, ᱦᱮᱸ, ᱴᱷᱤᱠ ᱜᱮᱭᱟ, ᱤᱧ ᱫᱚ᱾ ᱢᱚᱠᱨᱟ, ᱦᱮᱸ᱾ ᱟᱢ ᱫᱚ ᱪᱮᱫ ᱵᱟᱝ ᱥᱟᱱᱟᱭᱮᱫ ᱢᱮᱭᱟ? ᱵᱟᱝ ᱥᱟᱱᱟᱧ ᱠᱟᱱᱟ᱾ ᱭᱟ, ᱴᱷᱤᱠᱟᱜ ᱜᱤᱧ ᱞᱟᱹᱭᱟ ᱫᱟᱫᱟ, ᱟᱨᱦᱚᱸ ᱪᱮᱫ ᱮᱴᱟᱜᱟᱜ ᱮ ᱞᱟᱹᱭᱟᱫᱤᱧ? ᱭᱟ, ᱵᱟᱝ ᱮᱢ ᱵᱩᱡᱷᱟᱹᱣ ᱫᱟᱲᱮᱭᱟᱜ ᱠᱟᱱᱟ ᱥᱮ ᱤᱧ ᱪᱮᱫ ᱤᱧ ᱞᱟᱹᱭ ᱠᱮᱜᱼᱟ? 3 4 1᱾ ᱵᱩᱡᱷᱟᱹᱣ ᱠᱮᱜᱼᱟ? ᱦᱮᱸ? ᱪᱮᱫ ᱮᱢ ᱵᱩᱡᱷᱟᱹᱣ ᱠᱮᱜᱼᱟ, ᱢᱟᱥᱮ ᱞᱟᱹᱭ ᱢᱮ᱾ ᱥᱟᱱᱟᱧᱟ, ᱥᱟᱱᱟᱧᱟ, ᱤᱧ ᱥᱟᱱᱟᱧᱟ᱾ ᱥᱟᱱᱟᱧᱟ, ᱥᱟᱱᱟᱧᱟ, ᱤᱧ ᱥᱟᱱᱟᱧᱟ᱾ ᱟᱨᱦᱚᱸ ᱦᱚᱲ ᱠᱚ ᱞᱮᱠᱟ ᱜᱮ ᱟᱢ ᱴᱷᱮᱱ ᱤᱧ ᱡᱟᱶᱟᱭ ᱥᱟᱱᱟᱧᱟ᱾ ᱦᱟᱯᱮ, ᱦᱟᱯᱮ ᱨᱩᱯᱟᱹᱞᱤ, ᱦᱟᱯᱮ ᱵᱚᱱᱫ ᱦᱟᱛᱟᱲ ᱛᱟᱢ᱾ ᱦᱮᱸ? ᱡᱟᱶᱟᱭ ᱥᱟᱱᱟ ᱢᱮᱭᱟ? ᱤᱭᱟ, ᱟᱹᱞᱤᱧ ᱢᱟ ᱫᱩᱞᱟᱹᱲ ᱠᱟᱛᱷᱟ ᱞᱤᱧ ᱨᱚᱯᱚᱲ ᱠᱟᱱ ᱛᱟᱦᱮᱸᱜᱼᱟ, ᱫᱩᱞᱟᱹᱲ ᱠᱟᱛᱷᱟ 1 4 3 ᱞᱟᱹᱭ ᱠᱮᱜᱼᱟ, ᱡᱟᱶᱟᱭ ᱠᱟᱛᱷᱟ ᱥᱤᱫᱷᱟᱹᱭ ᱞᱟᱹᱭ ᱠᱮᱫ ᱫᱚ, ᱮᱴᱟᱜᱟᱜ ᱠᱚᱧ ᱞᱟᱹᱭ ᱟᱫᱮᱭᱟ ᱯᱟᱞᱮ᱾ ᱩᱦᱩᱸ, ᱫᱩᱥᱨᱟᱹ ᱪᱟᱞᱟᱣ ᱦᱩᱭᱟᱹᱧᱟ᱾ ᱪᱤᱠᱟᱹᱭᱮᱱᱟ ᱢᱚᱠᱨᱟ? ᱮ, ᱨᱩᱯᱟᱹᱞᱤ᱾ ᱦᱮᱸ? ᱦᱟᱯᱮ, ᱦᱟᱯᱮ, ᱟᱨᱦᱚᱸ ᱦᱟᱱᱮ ᱠᱚ ᱰᱟᱹᱝᱨᱤ ᱠᱚ ᱫᱟᱹᱲ ᱠᱮᱫ ᱛᱤᱧᱟ᱾ ᱰᱟᱹᱝᱨᱤ ᱠᱚ ᱟᱨᱦᱚᱸᱭ ᱫᱟᱹᱲ ᱠᱮᱜᱼᱟ ᱦᱟᱱᱮ᱾ ᱫᱤᱱ ᱥᱟᱨᱟ ᱠᱚ ᱫᱟᱹᱲ ᱫᱤᱱ ᱥᱟᱨᱟ ᱠᱚ ᱫᱟᱹᱲᱮᱜᱼᱟ, ᱦᱟᱯᱮ, ᱦᱟᱯᱮ, ᱛᱟᱦᱮᱸ ᱦᱟᱛᱟᱲᱚᱜ ᱛᱟᱞᱟᱝ ᱢᱮ, ᱦᱮᱸ? ᱥᱟᱸᱜᱮ ᱥᱟᱸᱜᱮᱧ ᱦᱤᱡᱩᱜ ᱠᱟᱱᱟ, ᱥᱟᱸᱜᱮ ᱥᱟᱸᱜᱮ, ᱥᱟᱸᱜᱮ ᱥᱟᱸᱜᱮ᱾ ᱭᱟ᱾ ᱟᱞᱚᱢ ᱞᱟᱹᱭ ᱛᱟᱞᱟᱝ, ᱪᱮᱫ ᱦᱚᱸ ᱟᱞᱚᱢ ᱞᱟᱹᱭᱟ, ᱪᱮᱫ ᱦᱚᱸ ᱟᱞᱚᱢ ᱞᱟᱹᱭ ᱛᱟᱞᱟᱝᱟ ᱨᱚᱢᱮᱥ, ᱵᱩᱡᱷᱟᱹᱣ᱾ ᱠᱟᱛᱷᱟ ᱫᱚ ᱦᱩᱭᱩᱜ ᱠᱟᱱᱟ, ᱦᱮᱸ᱾ ᱟᱹᱰᱤ ᱜᱚᱱᱰᱚᱜᱳᱞ ᱮᱱᱟ᱾ ᱦᱮᱸ᱾ ᱭᱟ, ᱟᱢ ᱢᱟ ᱱᱚᱰᱮᱢ ᱞᱟᱹᱭ ᱠᱮᱜᱼᱟ, ᱡᱷᱚᱛᱚᱢ ᱦᱩᱸ ᱠᱮᱜᱼᱟ᱾ ᱦᱮᱸ, ᱦᱮᱸ, ᱦᱮᱸ᱾ ᱚᱱᱟ 1 4 3 ᱠᱚ, 3 4 1 ᱠᱚᱢ ᱦᱩᱸ ᱠᱮᱫ ᱛᱤᱧ ᱪᱟᱞᱟᱣᱮᱱ ᱛᱤᱧ ᱞᱟᱹᱭ ᱟᱫᱮᱭᱟ, ᱦᱮᱸ? ᱦᱮᱸ, ᱦᱮᱸ᱾ ᱫᱩᱞᱟᱹᱲ ᱠᱟᱛᱷᱟ, ᱫᱩᱞᱟᱹᱲ ᱤᱧᱤᱧ ᱠᱟᱛᱷᱟ, ᱠᱩᱥᱤᱭᱟᱭ ᱠᱟᱱᱟ᱾ ᱦᱮᱸ, ᱦᱮᱸ᱾ ᱮ, ᱡᱟᱢᱟᱭ ᱠᱟᱛᱷᱟᱭ ᱢᱮᱛᱟᱫᱤᱧ ᱫᱮ᱾ ᱚᱱᱟ ᱠᱷᱟᱱ ᱜᱮ ᱟᱨᱦᱚᱸ ᱩᱞᱴᱟᱹᱧ ᱵᱩᱡᱷᱟᱹᱣ ᱠᱮᱜᱼᱟ, ᱪᱮᱫ ᱠᱚᱧ ᱞᱟᱹᱭ ᱟᱫᱮᱭᱟ ᱯᱟᱞᱮ, ᱤᱧ ᱠᱷᱟᱹᱞᱤ 3 4 1 ᱜᱤᱧ ᱞᱟᱹᱭ ᱠᱮᱜᱼᱟ᱾ ᱭᱟ, ᱭᱟ, ᱠᱩᱥᱤ ᱠᱟᱜ ᱢᱮᱭᱟ ᱟᱢ ᱴᱷᱮᱱ ᱡᱟᱶᱟᱭᱚᱜ ᱞᱟᱹᱜᱤᱫ᱾ ᱳᱦ ᱦᱳ, ᱢᱮᱱ ᱫᱚ ᱦᱟᱸᱜ ᱮ ᱠᱩᱥᱤ ᱠᱟᱣᱫᱤᱧ ᱠᱷᱟᱹᱛᱤᱨ ᱩᱱᱤ ᱫᱚ ᱨᱟᱹᱥᱠᱟᱹ ᱛᱮ ᱡᱟᱶᱟᱭ ᱠᱟᱛᱷᱟ ᱠᱚᱭ ᱞᱟᱹᱭᱮᱜᱼᱟ? ᱦᱳᱭ, ᱦᱳᱭ᱾ ᱚ, ᱤᱧ ᱴᱷᱮᱱᱮ ᱡᱟᱶᱟᱭᱚᱜᱼᱟ? ᱦᱳᱭ᱾ ᱩᱱᱤ ᱟᱹᱰᱤ ᱫᱚᱢᱮ ᱥᱤᱵᱤᱞᱟ ᱢᱟᱭᱟᱢ᱾ ᱚᱦᱚ, ᱦᱟᱹᱥ, ᱟᱹᱰᱤ ᱵᱚᱠᱟ ᱦᱚᱲ ᱨᱮ᱾ ᱚ, ᱚᱱᱟ ᱠᱷᱟᱹᱛᱤᱨ ᱥᱮᱨᱮᱧ ᱟᱛᱮ ᱞᱟᱹᱭᱟᱹᱧ ᱠᱟᱱᱟᱭ, ᱵᱩᱡᱷᱟᱹᱣ? ᱥᱮᱨᱮᱧ ᱟᱛᱮ ᱞᱟᱹᱭ? ᱥᱮᱨᱮᱧ ᱟᱛᱮ ᱞᱟᱹᱭᱟᱹᱧ ᱠᱟᱱᱟ, ᱟᱫᱚ ᱤᱧ ᱞᱟᱹᱭ ᱩᱱᱤ ᱫᱚ ᱟᱹᱰᱤ ᱡᱳᱨᱮ ᱠᱩᱥᱤ ᱠᱟᱣ ᱠᱩᱥᱤ ᱢᱮᱭᱟ᱾ ᱠᱟᱣᱫᱤᱧᱟᱭ, ᱤᱧ ᱦᱚᱸ ᱟᱹᱰᱤ ᱵᱚᱠᱟ ᱦᱚᱲ ᱫᱮᱭᱟ᱾ ᱦᱳᱭ, ᱱᱤᱛ ᱫᱚᱧ ᱵᱩᱡᱷᱟᱹᱣ ᱩᱛᱟᱹᱨ ᱠᱮᱜᱼᱟ, ᱫᱚᱢᱮᱭ ᱠᱩᱥᱤ ᱠᱟᱣᱫᱤᱧᱟᱭ ᱵᱟᱥᱮ᱾ ᱵᱩᱡᱷᱟᱹᱣ ᱠᱮᱜᱼᱟᱢ ᱛᱚ? ᱦᱮᱸ, ᱵᱩᱡᱷᱟᱹᱣ ᱩᱛᱟᱹᱨ ᱟᱢ ᱢᱟ ᱪᱮᱫ ᱤᱧ ᱢᱮᱛᱟᱢᱟ, ᱭᱟ, ᱩᱛᱤ ᱥᱩᱛᱤ ᱠᱚᱠᱞᱚ ᱫᱚ ᱟᱢ ᱢᱟ᱾ ᱠᱚᱠᱞᱚ, ᱱᱤᱛ ᱫᱚ ᱤᱧ ᱯᱩᱨᱟᱹᱧ ᱪᱟᱞᱟᱠ ᱩᱛᱟᱹᱨ ᱮᱱᱟ᱾ ᱪᱟᱞᱟᱠ ᱮᱱᱟᱢ ᱛᱚ? ᱦᱟᱯᱮᱧ ᱪᱟᱞᱟᱣ ᱞᱮᱱ ᱜᱮ, ᱦᱮᱸ? ᱫᱩ, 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 ᱫᱩ᱾ ᱴᱷᱤᱠ ᱜᱮᱭᱟ᱾ ᱢᱚᱠᱨᱟ? ᱦᱟᱯᱮ, ᱦᱟᱯᱮ, ᱨᱩᱯᱟᱹᱞᱤ, ᱦᱟᱯᱮ, ᱛᱷᱤᱨ ᱦᱟᱛᱟᱲᱚᱜ ᱢᱮ, ᱠᱟᱹᱴᱤᱡ ᱤᱧ ᱥᱟᱦᱮᱫ ᱧᱚᱜ ᱞᱮᱜᱮ᱾ ᱢᱟ, ᱰᱟᱝᱨᱤ ᱱᱩᱱᱟᱹᱜ ᱡᱳᱨᱮ ᱫᱟᱹᱲ ᱞᱮᱜᱼᱟᱭ, ᱠᱩᱫᱟᱹᱣ ᱠᱩᱫᱟᱹᱣ ᱛᱤᱧ ᱞᱟᱸᱜᱟ ᱪᱟᱵᱟᱭᱮᱱᱟ᱾ ᱳᱦ ᱨᱮ, ᱵᱟᱯ ᱨᱮ, ᱵᱟᱯ ᱨᱮ᱾ ᱦᱟᱯᱮ, ᱨᱩᱯᱟᱹᱞᱤ, ᱦᱟᱯᱮ, ᱟᱢ ᱮᱠᱞᱟ ᱜᱮ ᱥᱮᱨᱮᱧ ᱫᱚᱢ ᱵᱟᱲᱟᱭᱟ ᱥᱮ ᱵᱟᱝᱟ? ᱦᱮᱸ᱾ ᱤᱧ ᱦᱚᱧ ᱵᱟᱲᱟᱭ ᱜᱮᱭᱟ᱾ ᱢᱟ ᱛᱚᱵᱮ ᱤᱧ ᱦᱚᱧ ᱥᱮᱨᱮᱧ ᱟᱸᱡᱚᱢ ᱥᱮᱨᱮᱧᱟᱢ ᱠᱟᱱᱟ᱾ ᱥᱟᱱᱟᱧᱟ, ᱥᱟᱱᱟᱧᱟ, ᱤᱧ ᱦᱚᱸ ᱥᱟᱱᱟᱧᱟ᱾ ᱥᱟᱱᱟᱧᱟ, ᱥᱟᱱᱟᱧᱟ, ᱤᱧ ᱦᱚᱸ ᱥᱟᱱᱟᱧᱟ᱾ ᱟᱨ ᱠᱚ ᱦᱚᱲ ᱠᱚ ᱞᱮᱠᱟ ᱵᱟᱨ ᱯᱮ ᱮᱨᱟ ᱤᱧ ᱦᱚᱸ ᱥᱟᱱᱟᱧᱟ᱾ ᱟᱨ ᱠᱚ ᱪᱮᱫ ᱮᱢ ᱞᱟᱹᱭ ᱠᱮᱜᱼᱟ? ᱦᱮᱸ? ᱵᱟᱵᱟ, ᱪᱮᱫ ᱮᱢ ᱞᱟᱹᱭ ᱠᱮᱜᱼᱟ? ᱵᱟᱨ ᱯᱮ ᱮᱨᱟ᱾ ᱭᱟ, ᱱᱤᱛ ᱜᱮ 1 4 3 ᱞᱟᱹᱭᱟᱫᱤᱧᱟ, ᱱᱤᱛ ᱜᱮ ᱫᱟᱞ ᱦᱚᱴᱚ ᱠᱟᱹᱫᱤᱧ ᱛᱮ ᱩᱴᱷᱟᱹᱭᱮᱱᱟ᱾ ᱚᱠᱟ ᱞᱮᱠᱟ ᱱᱩᱭ ᱫᱚ, ᱚᱠᱟ ᱟᱹᱰᱤ ᱥᱯᱤᱰ ᱦᱚᱲ ᱫᱚ᱾ 220 ᱯᱚᱞᱥᱚᱨ ᱞᱮᱠᱟᱧ ᱵᱩᱡᱷᱟᱹᱣ ᱠᱮᱫᱮᱭᱟ ᱱᱩᱭ ᱢᱟ᱾ ᱭᱟ, ᱥᱟᱱᱟᱧᱟ, ᱥᱟᱱᱟᱧᱟ, ᱟᱡ ᱦᱚᱸᱛᱚ ᱚᱱᱠᱟ ᱜᱮ ᱥᱮᱨᱮᱧ ᱞᱮᱜᱼᱟ᱾ ᱥᱮ ᱮᱴᱟᱜ ᱮ ᱥᱮᱨᱮᱧ ᱞᱮᱜᱼᱟ, ᱤᱱᱠᱟᱹ ᱜᱮᱛᱚ᱾ ᱤᱧ ᱦᱚᱸ ᱮᱴᱟᱜ ᱦᱚᱲ ᱠᱚ ᱞᱮᱠᱟ ᱜᱮ ᱵᱟᱨ ᱯᱮ ᱮᱨᱟ ᱥᱟᱱᱟᱧᱟ᱾ ᱭᱟ, ᱪᱮᱫ ᱤᱧ ᱵᱷᱩᱞ ᱠᱮᱜᱼᱟ? ᱵᱟᱹᱧ ᱴᱷᱤᱠᱟᱹ ᱞᱮᱜᱼᱟ᱾ ᱥᱟᱲᱟ ᱪᱮᱫ ᱤᱧ ᱞᱟᱹᱭᱟ? ᱨᱚᱲ ᱛᱟᱭ ᱢᱟ 220 ᱯᱚᱞᱥᱚᱨ ᱞᱮᱠᱟ, ᱟᱨ ᱮᱜᱮᱨ ᱛᱟᱭ ᱢᱟ ᱨᱮᱞ ᱜᱟᱹᱰᱤ ᱫᱷᱩᱣᱟᱹ ᱞᱮᱠᱟ᱾